ᱨᱮᱱ ᱠᱤᱪᱷᱩ ᱦᱚᱲ ᱟᱨ ᱱᱚᱣᱟ ᱵᱮᱝᱜᱚᱞ ᱨᱮᱱ ᱠᱤᱪᱷᱩ ᱦᱚᱲ ᱱᱚᱝᱠᱟᱱ ᱵᱷᱤᱰᱤᱭᱳ ᱠᱚ ᱵᱮᱱᱟᱣ ᱮᱫᱟ ᱡᱮ ᱥᱚᱞᱚᱢᱤ ᱨᱮᱱ ᱫᱚ ᱵᱚᱭᱯᱷᱨᱮᱱᱰ ᱢᱮᱱᱟᱭ ᱛᱟᱭᱟ, ᱫᱤᱠᱩ ᱠᱚᱲᱟ ᱵᱚᱭᱯᱷᱨᱮᱱᱰ ᱮ ᱛᱟᱦᱮᱸ ᱠᱟᱱᱟ, ᱱᱩᱭ ᱠᱚᱲᱟᱭ ᱛᱟᱦᱮᱸ ᱠᱟᱱᱟ, ᱥᱚᱞᱚᱢᱤᱭᱟᱜ ᱠᱮᱨᱮᱠᱴᱟᱨ ᱵᱟᱝ ᱴᱷᱤᱠ ᱵᱟᱝ ᱛᱟᱦᱮᱸ ᱠᱟᱱ ᱛᱟᱭᱟ᱾ 25 ᱢᱮ ᱦᱤᱞᱳᱜ ᱡᱚᱠᱷᱚᱱ ᱤᱧ ᱥᱟᱞᱚᱢᱤ ᱟᱡ ᱫᱟᱫᱟ ᱴᱷᱮᱱ ᱤᱧ ᱯᱷᱳᱱᱟ, ᱩᱱᱤ ᱫᱚ ᱠᱤᱱᱛᱩ ᱢᱤᱫ ᱞᱟᱡ ᱨᱮᱱ ᱟᱡ ᱫᱟᱫᱟ ᱫᱚ ᱵᱟᱝ ᱠᱟᱱᱟᱭ, ᱥᱚᱸᱜᱮ ᱛᱮᱠᱤᱱ ᱠᱟᱹᱢᱤᱭᱮᱫ ᱛᱟᱦᱮᱸᱫ, ᱢᱤᱫᱴᱮᱱ ᱚᱯᱷᱤᱥ ᱨᱮᱠᱤᱱ ᱠᱟᱹᱢᱤᱭᱮᱫ ᱛᱟᱦᱮᱸᱫ, ᱢᱤᱫᱴᱮᱱ ᱠᱚᱞᱮᱡᱽ ᱨᱮ᱾ ᱛᱚ ᱚᱱᱟ ᱦᱤᱥᱟᱹᱵ ᱛᱮ ᱩᱱᱠᱤᱱ ᱫᱚ ᱵᱚᱭᱦᱟ ᱟᱹᱠᱤᱱ ᱠᱤᱱ ᱵᱮᱱᱟᱣ ᱞᱮᱱᱟ᱾ ᱛᱚ ᱵᱚᱭᱦᱟ ᱠᱟᱱᱟ ᱠᱤᱱ, ᱛᱚ ᱩᱱᱤ ᱜᱮ ᱢᱮᱛᱟᱫᱤᱧ ᱛᱟᱦᱮᱸᱫ ᱡᱮ ᱛᱟᱯᱩ ᱫᱟᱥ ᱫᱚ ᱠᱤᱱᱛᱩ ᱥᱟᱞᱚᱢᱤ ᱨᱮᱱ ᱮᱠᱥ ᱵᱚᱭᱯᱷᱨᱮᱱᱰ ᱠᱟᱱᱟᱭ, ᱟᱨ ᱚᱱᱟ ᱵᱟᱭᱤᱠ ᱫᱚ ᱛᱟᱯᱩ ᱫᱟᱥᱟᱜ ᱧᱩᱛᱩᱢ ᱨᱮᱜᱮ ᱨᱮᱡᱤᱥᱴᱟᱨ ᱢᱮᱱᱟᱜ ᱠᱟᱫᱟ, ᱟᱨ ᱚᱱᱟ ᱵᱟᱭᱤᱠ ᱫᱚ ᱠᱤᱱᱛᱩ ᱥᱟᱞᱚᱢᱤ ᱠᱚ ᱜᱤᱯᱷᱴ ᱟᱫᱮ ᱛᱟᱦᱮᱸᱫᱼᱟ᱾ ᱴᱷᱤᱠ᱾ कौन है ये लोग? कहाँ से आते हैं ये? ᱡᱚᱦᱟᱨ ᱜᱮ ᱥᱟᱱᱟᱢ ᱠᱚᱜᱮ, ᱛᱮᱦᱮᱧᱟᱜ ᱢᱤᱫᱴᱮᱱ ᱱᱟᱣᱟ ᱵᱷᱤᱰᱤᱭᱳ ᱨᱮ ᱥᱟᱱᱟᱢ ᱠᱚᱣᱟᱜ ᱜᱮ ᱥᱟᱹᱜᱩᱱ ᱫᱟᱨᱟᱢ ᱛᱟᱦᱮᱱ ᱠᱟᱱᱟ᱾ ᱜᱟᱛᱮ ᱠᱚ, ᱤᱱᱟᱹ ᱞᱟᱦᱟ ᱨᱮᱱᱟᱜ ᱵᱷᱤᱰᱤᱭᱳ ᱠᱚ ᱟᱯᱮ ᱯᱮ ᱧᱮᱞ ᱠᱟᱜᱼᱟ ᱯᱟᱞᱮᱱ, ᱤᱧ ᱡᱟᱦᱟᱸ ᱚᱯᱤᱱᱤᱭᱚᱱ ᱠᱚᱧ ᱮᱢ ᱠᱟᱜᱼᱟ ᱟᱨ ᱠᱤᱪᱷᱩ ᱠᱟᱨᱚᱱᱤᱧ ᱩᱫᱩᱜ ᱟᱠᱟᱫ, ᱠᱟᱨᱚᱱ ᱨᱮᱱᱟᱜ ᱵᱮᱠᱠᱷᱟ ᱦᱚᱸᱧ ᱮᱢ ᱠᱟᱜᱼᱟ ᱤᱱᱟᱹ ᱠᱚ ᱵᱷᱤᱰᱤᱭᱳ ᱨᱮ, ᱡᱟᱦᱟᱸ ᱫᱚ ᱥᱚᱞᱚᱢᱤ ᱢᱩᱨᱢᱩ, ᱴᱟᱯᱩ ᱫᱟᱥ ᱟᱨ ᱞᱚᱵᱚ ᱦᱟᱸᱥᱫᱟ ᱤᱫᱤ ᱠᱟᱛᱮ ᱡᱟᱦᱟᱸ ᱠᱟᱨᱚᱱ ᱠᱚᱧ ᱩᱫᱩᱜ ᱟᱠᱟᱫ, ᱚᱱᱟᱨᱮ ᱤᱧ ᱡᱟᱦᱟᱸ ᱠᱚᱧ ᱢᱮᱱ ᱞᱮᱜᱼᱟᱹᱧ, ᱟᱫᱚ ᱱᱤᱛᱚᱜ ᱫᱚ ᱟᱭᱟᱜ ᱵᱷᱤᱰᱤᱭᱳ ᱛᱟᱞᱟᱛᱮ ᱟᱡ ᱜᱮᱭ ᱢᱮᱱᱮᱫ ᱠᱟᱱᱟᱭ ᱡᱮ ᱴᱟᱯᱩ ᱫᱟᱥ ᱥᱟᱞᱟᱜ ᱥᱚᱞᱚᱢᱤ ᱢᱩᱨᱢᱩᱣᱟᱜ ᱨᱤᱞᱮᱥᱚᱱ ᱛᱟᱦᱮᱸ ᱠᱟᱱᱟ᱾ ᱟᱨ ᱤᱱᱟᱹ ᱞᱟᱦᱟᱨᱮ ᱡᱚᱠᱷᱚᱱ ᱤᱧ ᱥᱮ ᱟᱞᱮ ᱞᱮᱠᱟᱱ ᱟᱨᱦᱚᱸ ᱡᱟᱦᱟᱸᱭ ᱠᱚ ᱤᱭᱩᱴᱩᱵᱟᱨ ᱠᱚ ᱢᱮᱱᱟᱜ ᱠᱚ, ᱡᱚᱠᱷᱚᱱ ᱠᱚ ᱢᱮᱱᱮᱫ ᱛᱟᱦᱮᱱᱚᱜᱼᱟ ᱡᱮ ᱨᱤᱞᱮᱥᱚᱱ ᱛᱟᱦᱮᱸ ᱠᱟᱱᱟ, ᱛᱚ ᱢᱟᱱᱮ ᱵᱩᱜᱤ ᱵᱟᱹᱲᱤᱡ ᱮᱛᱚᱭ ᱮᱜᱮᱨ ᱠᱮᱫ ᱞᱮᱭᱟᱭ, ᱤᱧ ᱢᱟ ᱮᱢᱚᱱᱮ ᱮᱜᱮᱨ ᱠᱤᱫᱤᱧᱟ ᱡᱮ ᱫᱷᱟᱨᱚᱱᱟᱨ ᱵᱟᱨᱦᱮ᱾ कैसे कैसे लोग रहते हैं यार यहाँ पर। साला तुमको पागल कुत्ते का गाड़ी उठा के ले जाएगा, बता रहे हैं हम। ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱨᱤᱠᱩᱭᱮᱥᱴ ᱛᱟᱦᱮᱱ ᱠᱟᱱᱟ, ᱵᱷᱤᱰᱤᱭᱳ ᱢᱩᱪᱟᱹᱫ ᱫᱷᱟᱹᱵᱤᱡ ᱯᱮ ᱧᱮᱞᱟ, ᱞᱟᱦᱟ ᱨᱮᱜᱮ ᱵᱮᱵᱟᱹᱲᱤᱡ ᱟᱞᱚᱯᱮ ᱠᱚᱢᱮᱱᱴ ᱛᱟᱵᱚᱱᱟ, ᱵᱟᱝᱠᱷᱟᱱ ᱪᱮᱫ ᱦᱚᱸ ᱵᱟᱯᱮ ᱵᱩᱡᱷᱟᱹᱣ ᱫᱟᱲᱮᱭᱟᱜᱼᱟ ᱥᱮ᱾ ᱟᱨ ᱤᱱᱟᱹ ᱠᱚ ᱞᱟᱦᱟ ᱨᱮᱦᱚᱸ ᱱᱟᱦᱟᱜ ᱯᱷᱟᱞᱛᱩ ᱯᱷᱟᱞᱛᱩ ᱯᱮ ᱵᱚᱠᱟᱣ ᱠᱟᱱᱟ᱾ ᱟᱨ ᱤᱧᱟᱹᱜ ᱵᱷᱤᱰᱤᱭᱳ ᱡᱟᱦᱟᱸᱭ ᱯᱮ ᱧᱮᱞᱟ, ᱯᱮ ᱠᱩᱥᱤᱭᱟᱜᱼᱟ ᱯᱮ, ᱤᱧ ᱧᱮᱞ ᱟᱠᱟᱫᱼᱟ, ᱩᱱᱠᱩ ᱯᱮ ᱠᱚᱢᱮᱱᱴ ᱮᱫᱟ, ᱟᱹᱰᱤ ᱵᱮᱥ ᱵᱮᱥ ᱯᱮ ᱠᱚᱢᱮᱱᱴ ᱮᱫᱟ, ᱟᱨ ᱯᱩᱨᱟᱹ ᱵᱷᱤᱰᱤᱭᱳ ᱯᱮ ᱧᱮᱞ ᱮᱫᱟ, ᱚᱱᱟ ᱛᱮᱜᱮ ᱟᱯᱮ ᱯᱮ ᱵᱩᱡᱷᱟᱹᱣ ᱧᱟᱢ ᱫᱟᱲᱮᱭᱟᱜ ᱠᱟᱱᱟ᱾ ᱛᱚ ᱚᱱᱟ ᱛᱮᱜᱮᱧ ᱢᱮᱱᱟ, ᱡᱟᱦᱟᱸᱭ ᱠᱚ ᱱᱟᱣᱟ ᱤᱧᱟᱹᱜ ᱵᱷᱤᱰᱤᱭᱳ ᱯᱮ ᱧᱮᱞ ᱮᱫᱟ ᱥᱮ, ᱛᱚ ᱢᱩᱪᱟᱹᱫ ᱫᱷᱟᱹᱵᱤᱡ ᱯᱮ ᱧᱮᱞᱟ, ᱛᱟᱨᱯᱚᱨᱮ ᱟᱯᱮ ᱱᱟᱦᱟᱜ ᱵᱩᱜᱤ ᱡᱩᱫᱟᱹ ᱠᱚᱢᱮᱱᱴ ᱠᱟᱛᱮ ᱯᱮ ᱞᱟᱹᱭᱟ, ᱵᱟᱝᱠᱷᱟᱱ ᱫᱚ ᱪᱮᱫ ᱦᱚᱸ ᱵᱟᱯᱮ ᱵᱩᱡᱷᱟᱹᱣ ᱧᱟᱢ ᱫᱟᱲᱮᱭᱟᱜᱼᱟ᱾ ᱛᱚ ᱞᱩᱰᱩ ᱜᱚᱭ ᱫᱚ ᱮᱢᱚᱱ ᱢᱤᱫᱴᱮᱡ ᱞᱮᱠᱟᱱᱤᱡ ᱨᱳᱥᱴᱟᱨ ᱠᱟᱱᱟᱭ, ᱡᱟᱦᱟᱸ ᱫᱚ ᱫᱤᱥᱚᱢ ᱨᱮᱱ ᱦᱚᱲ ᱡᱩᱫᱤ ᱡᱟᱦᱟᱱ ᱵᱤᱥᱚᱭ ᱛᱮᱜᱮ ᱢᱚᱡᱽ ᱢᱚᱡᱽ ᱠᱚ ᱨᱚᱲᱟ, ᱱᱟᱯᱟᱭ ᱱᱟᱯᱟᱭ ᱠᱚ ᱨᱚᱲᱟ, ᱚᱱᱟ ᱦᱚᱸ ᱤᱫᱤ ᱠᱟᱛᱮ ᱩᱱᱤ ᱨᱳᱥᱴ ᱠᱚᱣᱟᱭ᱾ ᱜᱟᱛᱮ ᱠᱚ, ᱤᱧ ᱤᱧᱟᱹᱜ ᱵᱷᱤᱰᱤᱭᱳ ᱨᱮᱧ ᱢᱮᱱ ᱞᱮᱫᱟ ᱱᱚᱣᱟ ᱠᱟᱛᱷᱟ ᱡᱮ ᱥᱚᱞᱚᱢᱤ ᱢᱩᱨᱢᱩᱣᱟᱜ ᱯᱟᱥᱴ ᱡᱩᱫᱤ ᱵᱚᱱ ᱧᱮᱞᱟ ᱥᱮ, ᱛᱚ ᱩᱱᱤᱭᱟᱜ ᱦᱚᱸ ᱨᱤᱞᱮᱥᱚᱱ ᱛᱟᱦᱮᱸ ᱠᱟᱱᱟ ᱴᱟᱯᱩ ᱫᱟᱥ ᱥᱟᱞᱟᱜ᱾ ᱟᱨ ᱱᱚᱣᱟ ᱜᱤᱧ ᱢᱮᱱ ᱞᱮᱫᱟ ᱡᱮ ᱴᱟᱯᱩ ᱫᱟᱥ ᱥᱟᱞᱟᱜ ᱥᱚᱞᱚᱢᱤ ᱢᱩᱨᱢᱩᱣᱟᱜ ᱨᱤᱞᱮᱥᱚᱱ ᱟᱹᱰᱤ ᱫᱤᱱ ᱞᱟᱦᱟ ᱨᱮᱭᱟᱜ ᱨᱤᱞᱮᱥᱚᱱ ᱠᱟᱱ ᱛᱟᱹᱠᱤᱱᱟ, ᱟᱨ ᱡᱟᱦᱟᱸ ᱫᱚ ᱞᱚᱵᱚ ᱦᱟᱸᱥᱫᱟ ᱥᱚᱸᱜᱮ ᱨᱤᱞᱮᱥᱚᱱ ᱦᱩᱭ ᱠᱟᱛᱮ ᱨᱮᱦᱚᱸ ᱴᱟᱯᱩ ᱫᱟᱥ ᱥᱟᱞᱟᱜ ᱩᱱᱤᱭᱟᱜ ᱨᱤᱞᱮᱥᱚᱱ ᱫᱚ ᱛᱟᱦᱮᱸ ᱠᱟᱱᱟ᱾ ᱟᱨ ᱡᱟᱨ ᱡᱚᱱᱱᱚ ᱛᱮᱜᱮ ᱩᱱᱠᱤᱱᱟᱜ ᱫᱚ ᱤᱱᱟᱹᱜ ᱡᱷᱟᱜᱽᱲᱟ ᱠᱟᱱᱟ, ᱤᱱᱟᱹᱜ ᱠᱮᱪᱟᱞ ᱠᱟᱱᱟ᱾ ᱟᱨ ᱱᱚᱣᱟ ᱠᱟᱛᱷᱟ ᱦᱚᱸ ᱱᱟᱦᱟᱜ ᱠᱤᱪᱷᱩ ᱫᱤᱱ ᱵᱟᱫ ᱱᱟᱦᱟᱜ ᱥᱩᱱᱫᱚᱨ ᱢᱳᱦᱚᱱ ᱜᱚᱢᱠᱮ ᱦᱚᱸ ᱱᱟᱦᱟᱜ ᱱᱚᱣᱟ ᱠᱟᱛᱷᱟᱭ ᱢᱮᱱ ᱞᱮᱫᱟᱭ᱾ ᱟᱨ ᱚᱱᱟ ᱤᱫᱤ ᱠᱟᱛᱮ ᱢᱤᱫᱴᱮᱡ ᱵᱷᱤᱰᱤᱭᱳ ᱨᱮ ᱞᱩᱰᱩ ᱜᱚᱭ ᱥᱩᱱᱫᱚᱨ ᱢᱳᱦᱚᱱ ᱜᱚᱢᱠᱮ ᱦᱚᱸ ᱮᱢᱚᱱᱮ ᱨᱳᱥᱴ ᱠᱮᱫᱮᱭᱟ, ᱮᱢᱚᱱ ᱵᱟᱹᱲᱤᱡ ᱵᱟᱹᱲᱤᱡ ᱢᱮᱛᱟ ᱫᱮᱭᱟ, ᱟᱨ ᱤᱧ ᱦᱚᱸ ᱮᱢᱚᱱ ᱵᱟᱹᱲᱤᱡ ᱵᱟᱹᱲᱤᱡ ᱢᱮᱛᱟ ᱫᱤᱧᱟ ᱡᱮ ᱟᱹᱞᱤᱧ ᱫᱚ ᱵᱚᱞᱮ ᱴᱟᱠᱟ ᱡᱚᱢ ᱠᱟᱛᱮ ᱵᱚᱞᱮ ᱵᱷᱤᱰᱤᱭᱳ ᱞᱤᱧ ᱛᱮᱭᱟᱨ ᱫᱟ᱾ ᱛᱚ ᱠᱟᱛᱷᱟ ᱫᱚ ᱦᱩᱭᱩᱜ ᱠᱟᱱᱟ, ᱴᱟᱠᱟ ᱮᱢ ᱠᱟᱛᱮ ᱤᱧ ᱫᱚ ᱡᱟᱦᱟᱸᱭ ᱫᱚ ᱵᱟᱭ ᱨᱚᱲ ᱦᱚᱪᱚ ᱫᱟᱲᱮᱧ, ᱤᱧᱟᱹᱜ ᱢᱚᱱ ᱠᱟᱱᱟ, ᱤᱧᱟᱹᱜ ᱢᱚᱱ ᱨᱮ ᱚᱠᱟᱴᱟᱜ ᱡᱤᱱᱤᱥ ᱦᱤᱡᱩᱜᱼᱟ ᱟᱨ ᱚᱱᱟᱜᱤᱧ ᱨᱚᱲᱟ᱾ ᱤᱱᱟᱹ ᱠᱚ ᱞᱟᱦᱟ ᱵᱷᱤᱰᱤᱭᱳ ᱨᱮ ᱤᱧ ᱤᱧᱟᱹᱜ ᱚᱯᱤᱱᱤᱭᱚᱱ ᱤᱧ ᱮᱢ ᱠᱟᱜᱼᱟ, ᱤᱧ ᱵᱮᱠᱠᱷᱟᱣ ᱠᱟᱜ ᱟᱹᱧ ᱠᱟᱨᱚᱱ ᱠᱚ, ᱡᱮ ᱪᱮᱫ ᱠᱚ ᱠᱟᱨᱚᱱ ᱠᱟᱱᱟ, ᱪᱮᱫ ᱞᱟᱹᱜᱤᱫ ᱛᱮᱦᱮᱧ ᱞᱚᱵᱚ ᱦᱟᱸᱥᱫᱟ ᱵᱟᱠᱚ ᱥᱟᱵ ᱫᱟᱲᱮ ᱠᱟᱣᱫᱮᱭᱟ ᱯᱩᱞᱤᱥ, ᱱᱤᱛ ᱞᱟᱹᱜᱤᱫ ᱱᱤᱛ ᱦᱚᱸ ᱮᱨᱮᱥᱴ ᱣᱟᱨᱮᱱᱴ ᱵᱟᱝ ᱩᱰᱩᱠ ᱠᱟᱱ ᱛᱟᱭᱟ᱾ ᱛᱚ ᱥᱚᱞᱚᱢᱤ ᱢᱩᱨᱢᱩᱣᱟᱜ ᱯᱟᱥᱴ ᱡᱩᱫᱤ ᱵᱟᱝᱵᱚᱱ ᱵᱟᱰᱟᱭᱟ, ᱛᱟᱦᱚᱞᱮ ᱛᱮᱦᱮᱧ ᱱᱚᱣᱟ ᱨᱮᱱᱟᱜ ᱵᱤᱪᱟᱹᱨ ᱦᱚᱸ ᱵᱟᱵᱚᱱ ᱮᱢ ᱫᱟᱲᱮᱭᱟᱜᱼᱟ᱾ ᱛᱚ ᱥᱚᱞᱚᱢᱤ ᱢᱩᱨᱢᱩᱣᱟᱜ ᱯᱟᱥᱴ ᱦᱚᱸ ᱵᱟᱰᱟᱭ ᱫᱚᱨᱠᱟᱨ ᱠᱟᱱᱟ ᱟᱨ ᱞᱚᱵᱚ ᱦᱟᱸᱥᱫᱟᱣᱟᱜ ᱯᱟᱥᱴ ᱵᱟᱰᱟᱭ ᱫᱚᱨᱠᱟᱨ ᱠᱟᱱᱟ᱾ ᱛᱚ ᱞᱚᱵᱚ ᱦᱟᱸᱥᱫᱟᱣᱟᱜ ᱯᱟᱥᱴ ᱢᱟᱵᱚᱱ ᱵᱟᱰᱟᱭ ᱪᱟᱵᱟᱣ ᱟᱠᱟᱫ ᱜᱮ ᱥᱟᱱᱟᱢᱟᱜ ᱠᱚ, ᱟᱨ ᱛᱮᱦᱮᱧ ᱫᱚ ᱵᱟᱵᱚᱱ ᱵᱟᱰᱟᱭ ᱟᱠᱟᱫ ᱛᱟᱦᱮᱱᱟ ᱥᱚᱞᱚᱢᱤ ᱢᱩᱨᱢᱩᱣᱟᱜ ᱯᱟᱥᱴ᱾ ᱛᱚ ᱥᱚᱞᱚᱢᱤ ᱢᱩᱨᱢᱩᱣᱟᱜ ᱯᱟᱥᱴ ᱨᱮ ᱡᱚᱠᱷᱚᱱ ᱱᱟᱦᱟᱜ ᱢᱮᱱ ᱦᱩᱭ ᱞᱮᱱᱟ, ᱛᱚ ᱩᱱᱤ ᱫᱚᱭ ᱢᱮᱱᱮᱫ ᱛᱟᱦᱮᱱᱟ ᱢᱤᱫᱴᱮᱱ ᱵᱚᱸᱜᱟ ᱛᱟᱞᱟᱭᱤᱡ ᱦᱚᱲ ᱟᱜ ᱧᱩᱛᱩᱢ ᱨᱮ ᱟᱯᱮ ᱫᱚ ᱱᱚᱝᱠᱟ ᱵᱟᱹᱲᱤᱡ ᱵᱟᱹᱲᱤᱡ ᱯᱮ ᱨᱚᱲᱮᱫ ᱠᱟᱱᱟ᱾ ᱟᱫᱚ ᱛᱮᱦᱮᱧ ᱡᱩᱫᱤ ᱞᱚᱵᱚ ᱦᱟᱸᱥᱫᱟ ᱠᱚ ᱥᱟᱵᱮᱭᱟ ᱯᱩᱞᱤᱥ, ᱛᱚ ᱥᱚᱞᱚᱢᱤ ᱢᱩᱨᱢᱩᱣᱟᱜ ᱯᱟᱥᱴ ᱠᱚ ᱪᱮᱠᱟ, ᱵᱟᱠᱚ ᱪᱮᱠ ᱞᱮᱠᱷᱟᱱ ᱵᱟᱠᱚ ᱵᱩᱡᱽ ᱫᱟᱲᱮᱭᱟᱜᱼᱟ ᱡᱮ ᱥᱚᱞᱚᱢᱤ ᱢᱩᱨᱢᱩ ᱪᱤᱠᱟᱛᱮᱭ ᱵᱚᱸᱜᱟ ᱛᱟᱞᱟᱭᱮᱱᱟᱭ᱾ ᱦᱮᱸ ᱥᱮ, ᱯᱟᱥᱴ ᱩᱱᱠᱩ ᱠᱚ ᱪᱮᱠᱟ᱾ ᱞᱩᱲᱩ ᱜᱟᱹᱭ ᱫᱚᱭ ᱵᱩᱡᱷᱟᱹᱣᱟ ᱟᱹᱰᱤ ᱫᱮᱨᱤ ᱛᱮ, ᱟᱹᱰᱤ ᱫᱮᱨᱤ ᱛᱮ, ᱥᱟᱹᱨᱤ ᱜᱮ ᱟᱹᱰᱤ ᱫᱮᱨᱤ ᱛᱮᱭ ᱵᱩᱡᱷᱟᱹᱣᱟ᱾ ᱪᱮᱫᱟᱜ ᱥᱮ ᱟᱡ ᱱᱤᱡᱮᱨ ᱜᱮᱭ ᱢᱮᱱ ᱫᱟᱭ ᱥᱮ ᱱᱤᱛᱚᱝ ᱡᱮ ᱴᱟᱯᱩ ᱫᱟ ᱥᱟᱞᱟᱜ ᱨᱤᱞᱮᱥᱚᱱ ᱥᱚᱞᱚᱢᱤ ᱢᱩᱨᱢᱩᱣᱟᱜ ᱛᱟᱦᱮᱸ ᱠᱟᱱᱟ, ᱟᱡ ᱫᱟᱫᱟ ᱴᱷᱮᱱ, ᱡᱟᱦᱟᱸ ᱫᱚ ᱫᱷᱚᱨᱚᱢ ᱫᱟ ᱟᱡ ᱫᱟᱫᱟ, ᱡᱟᱦᱟᱸ ᱠᱟᱹᱢᱤ ᱫᱤᱥᱚᱢ ᱨᱮ ᱥᱚᱞᱚᱢᱤ ᱢᱩᱨᱢᱩ ᱨᱮᱱ ᱟᱡ ᱫᱟᱫᱟᱭ ᱵᱮᱱᱟᱣ ᱞᱮᱫᱮ, ᱟᱡ ᱫᱟᱫᱟ ᱥᱚᱸᱜᱮ ᱩᱱᱤ ᱯᱷᱳᱱ ᱛᱮ ᱨᱚᱯᱚᱲ ᱠᱟᱛᱮ ᱵᱟᱰᱟᱭ ᱠᱟᱜᱼᱟᱭ ᱡᱮ ᱨᱤᱞᱮᱥᱚᱱ ᱛᱟᱦᱮᱸ ᱠᱟᱱᱟ᱾ ᱛᱟᱦᱚᱞᱮ ᱚᱱᱠᱟ ᱵᱩᱡᱷᱟᱹᱣᱟᱭ ᱟᱹᱰᱤ ᱫᱮᱨᱤ ᱛᱮ, ᱥᱟᱹᱨᱤ ᱜᱮ ᱟᱹᱰᱤ ᱫᱮᱨᱤ ᱛᱮ ᱵᱩᱡᱷᱟᱹᱣᱟ ᱱᱩᱭ ᱞᱩᱲᱩ ᱜᱟᱹᱭ ᱫᱚ᱾ बात तो सही है। दौड़ना तो पड़ता है। ᱜᱟᱛᱮ ᱠᱚ, ᱤᱱᱟᱹ ᱞᱟᱦᱟ ᱵᱷᱤᱰᱤᱭᱳ ᱠᱚᱨᱮ ᱦᱚᱸ ᱱᱟᱜ ᱱᱚᱣᱟ ᱠᱟᱛᱷᱟ ᱜᱤᱧ ᱢᱮᱱ ᱠᱟᱜ ᱟᱹᱧ ᱡᱮ ᱱᱩᱠᱩ ᱨᱳᱥᱴᱟᱨ ᱠᱚᱣᱟᱜ, ᱡᱟᱦᱟᱸᱭ ᱞᱟᱹᱴᱩ ᱞᱟᱹᱴᱩ ᱨᱳᱥᱴᱟᱨ ᱠᱚ ᱢᱮᱱᱟᱜ ᱠᱚᱣᱟ, ᱟᱵᱚ ᱵᱚᱱ ᱧᱮᱞ ᱪᱤᱱᱦᱟᱹᱣ ᱠᱟᱜ ᱠᱚᱣᱟ, ᱡᱮᱢᱚᱱ ᱮᱥᱴᱤ ᱦᱮᱨᱮᱞ, ᱞᱩᱲᱩ ᱜᱟᱹᱭ, ᱛᱟᱨᱯᱚᱨᱮ ᱱᱤᱛ ᱱᱟᱦᱟᱜ ᱠᱟᱛᱮ ᱵᱚᱱ ᱧᱮᱞᱮ ᱠᱟᱱᱟ ᱯᱟᱜᱽᱞᱤ ᱠᱩᱲᱤ᱾ ᱱᱩᱠᱩ ᱫᱚ ᱪᱮᱫ, ᱡᱟᱦᱟᱸᱭ ᱢᱚᱡᱽ ᱮ ᱠᱟᱹᱢᱤᱭᱟᱭ ᱥᱮ ᱩᱱᱤ ᱦᱚᱸ ᱵᱟᱹᱲᱤᱡ ᱵᱟᱹᱲᱤᱡ ᱮ ᱢᱮᱛᱟᱭᱟ, ᱩᱱᱤ ᱦᱚᱸᱭ ᱩᱥᱠᱟᱹᱣᱮᱭᱟ, ᱩᱱᱤ ᱦᱚᱸᱭ ᱨᱟᱸᱜᱟᱣ ᱦᱚᱪᱚᱭᱮᱭᱟ᱾ ᱟᱨ ᱛᱟᱨᱯᱚᱨᱮ ᱚᱱᱟ ᱤᱫᱤ ᱠᱟᱛᱮ ᱠᱚᱱᱴᱨᱳᱵᱷᱟᱨᱥᱤ ᱠᱚ ᱛᱮᱭᱟᱨᱟ, ᱟᱨ ᱛᱟᱭᱚᱢ ᱛᱮ ᱱᱟᱦᱟᱜ ᱟᱠᱚ ᱠᱷᱚᱢᱟ ᱠᱚᱠᱚ ᱠᱷᱚᱡᱚᱜᱼᱟ᱾ ᱦᱮᱸ, ᱠᱮᱥ ᱴᱮᱥ ᱡᱚᱠᱷᱚᱱ ᱛᱷᱟᱱᱟ ᱨᱮ ᱪᱟᱞᱟᱜᱼᱟ ᱥᱮ, ᱛᱚ ᱛᱚᱠᱷᱚᱱ ᱠᱚ ᱠᱷᱚᱢᱟ ᱠᱚ ᱠᱷᱚᱡᱚᱜᱼᱟ, ᱤᱧ ᱵᱟᱹᱲᱤᱡ ᱠᱟᱜ ᱟᱹᱧ, ᱦᱟᱝᱠᱟ ᱠᱟᱱᱟ᱾ ᱛᱟᱨᱯᱚᱨᱮ ᱚᱯᱤᱱᱤᱭᱚᱱ ᱱᱟᱦᱟᱜ ᱮᱢᱟ, ᱤᱧ ᱫᱚ ᱱᱚᱣᱟ ᱞᱟᱹᱜᱤᱫ ᱱᱚᱣᱟᱧ ᱢᱮᱱ ᱞᱮᱫᱟ, ᱦᱟᱱᱟ ᱞᱟᱹᱜᱤᱫ ᱱᱚᱝᱠᱟᱧ ᱢᱮᱱ ᱞᱮᱫᱟ᱾ ᱦᱩᱭ ᱫᱟᱲᱮᱭᱟᱜᱼᱟ, ᱢᱟᱱᱩᱥ ᱢᱟᱛᱨᱮ ᱵᱷᱩᱞ ᱠᱟᱱᱟ᱾ ᱵᱷᱤᱰᱤᱭᱳ ᱠᱚᱨᱮ ᱯᱮ ᱧᱮᱞ ᱛᱟᱭᱟ ᱱᱟᱦᱟᱜ, ᱞᱩᱲᱩ ᱜᱟᱹᱭ ᱚᱱᱠᱟ ᱟᱭᱢᱟ ᱵᱷᱤᱰᱤᱭᱳ ᱢᱮᱱᱟᱜ ᱛᱟᱭᱟ, ᱢᱟᱱᱩᱥ ᱢᱟᱛᱨᱮ ᱵᱷᱩᱞ᱾ ᱟᱫᱚ ᱵᱤᱥᱚᱭ ᱫᱚ ᱠᱟᱱᱟ ᱱᱚᱣᱟ ᱡᱮ ᱵᱩᱡᱷᱟᱹᱣ ᱦᱩᱭᱩᱜᱼᱟ, ᱵᱟᱰᱟᱭ ᱦᱩᱭᱩᱜᱼᱟ, ᱛᱟᱨᱯᱚᱨᱮ ᱛᱩᱱᱠᱷᱤ ᱛᱚᱞᱟᱥ ᱠᱟᱛᱮ ᱵᱚᱱ ᱨᱚᱲᱟ᱾ ᱩᱱᱠᱩ ᱫᱚ ᱵᱟᱝ, ᱢᱤᱫ ᱛᱚᱨᱯᱷᱟ ᱠᱚ ᱨᱚᱲ ᱠᱟᱱᱟ, ᱞᱚᱵᱚ ᱦᱟᱸᱥᱫᱟᱭ ᱵᱷᱩᱞ ᱠᱟᱜᱼᱟ, ᱞᱚᱵᱚ ᱦᱟᱸᱥᱫᱟᱭ ᱵᱟᱹᱲᱤᱡ ᱠᱟᱫᱟᱭ᱾ ये बड़ी अच्छी बात कही आप। ᱤᱧᱟᱹᱜ ᱵᱷᱤᱰᱤᱭᱳ ᱨᱮᱫᱚ ᱱᱚᱣᱟ ᱠᱟᱛᱷᱟ ᱵᱟᱹᱧ ᱢᱮᱱ ᱠᱟᱜᱼᱟ ᱡᱮ ᱞᱚᱵᱚ ᱦᱟᱸᱥᱫᱟ ᱵᱟᱭ ᱵᱟᱹᱲᱤᱡ ᱠᱟᱜᱼᱟ᱾ ᱞᱚᱵᱚ ᱦᱟᱸᱥᱫᱟᱭ ᱵᱟᱹᱲᱤᱡ ᱠᱟᱜ ᱠᱷᱟᱡ ᱞᱚᱵᱚ ᱦᱟᱸᱥᱫᱟ ᱩᱪᱤᱛ ᱥᱟᱡᱟᱭ ᱧᱟᱢ ᱢᱟ᱾ ᱤᱱᱟᱹ ᱞᱟᱦᱟ ᱠᱚ ᱵᱷᱤᱰᱤᱭᱳ ᱨᱮᱫᱚ ᱱᱚᱣᱟᱧ ᱢᱮᱱ ᱟᱠᱟᱫ᱾ ᱠᱤᱱᱛᱩ ᱟᱵᱚ ᱵᱟᱰᱟᱭ ᱫᱚᱨᱠᱟᱨ ᱠᱟᱱ ᱛᱟᱵᱚᱱᱟ ᱡᱚᱛᱚᱣᱟᱜ ᱜᱮ᱾ ᱛᱟᱦᱞᱮ ᱟᱵᱚ ᱡᱚᱛᱚ ᱵᱟᱰᱟᱭ ᱠᱟᱛᱮ ᱛᱟᱨᱯᱚᱨᱮ ᱟᱵᱚ ᱵᱤᱪᱟᱹᱨ ᱵᱚᱱ ᱮᱢᱟ᱾ ᱢᱤᱫ ᱞᱮᱠᱟᱛᱮ, ᱢᱤᱫ ᱠᱟᱛᱷᱟ ᱵᱟᱰᱟᱭ ᱠᱟᱛᱮ ᱢᱤᱫ ᱥᱮᱫ ᱞᱮᱠᱟ ᱛᱮᱫᱚ ᱟᱵᱚ ᱟᱸᱡᱚᱢ ᱠᱟᱛᱮ ᱫᱚ ᱵᱤᱪᱟᱹᱨ ᱫᱚ ᱵᱟᱵᱚᱱ ᱮᱢ ᱫᱟᱲᱮᱭᱟᱜᱼᱟ᱾ ᱟᱡ ᱛᱚ ᱟᱭᱟᱜ ᱵᱷᱤᱰᱤᱭᱳ ᱨᱮ ᱱᱚᱣᱟ ᱠᱟᱛᱷᱟᱭ ᱢᱮᱱᱮᱫ ᱠᱟᱱᱟᱭ ᱡᱮ ᱤᱧ ᱠᱤᱪᱷᱩ ᱫᱤᱱ ᱞᱟᱦᱟᱨᱮ ᱢᱤᱫ ᱦᱚᱲᱤᱧ ᱠᱮᱥ ᱫᱤ ᱛᱟᱦᱮᱱᱟ, ᱩᱱᱤ ᱧᱩᱛᱩᱢ ᱛᱮ ᱮᱨᱮᱥᱴ ᱣᱟᱨᱮᱱᱴ ᱩᱰᱩᱠ ᱮᱱᱟ᱾ ᱛᱟᱦᱞᱮ ᱞᱚᱵᱚ ᱦᱟᱸᱥᱫᱟ ᱤᱱᱟᱹ ᱢᱟᱨᱟᱝ ᱜᱷᱚᱴᱚᱱᱟᱭ ᱜᱷᱚᱴᱟᱣ ᱠᱟᱫᱟᱭ, ᱛᱚ ᱩᱱᱤ ᱧᱩᱛᱩᱢ ᱛᱮ ᱱᱤᱛ ᱦᱚᱸ ᱪᱮᱫᱟᱜ ᱮᱨᱮᱥᱴ ᱣᱟᱨᱮᱱᱴ ᱵᱟᱝ ᱩᱰᱩᱠ ᱠᱟᱱᱟ? ᱟᱢ ᱫᱚᱢ ᱢᱮᱱᱟ ᱡᱮ ᱩᱱᱤᱭᱟᱜ ᱫᱚ ᱯᱚᱞᱤᱴᱤᱠᱟᱞ ᱦᱚᱲ ᱥᱟᱞᱟᱜ ᱫᱩᱲᱩᱵ ᱛᱤᱸᱜᱩ ᱢᱮᱱᱟᱜ ᱛᱟᱭᱟ᱾ ᱯᱚᱞᱤᱴᱤᱠᱟᱞ ᱦᱚᱲ ᱥᱚᱸᱜᱮ ᱫᱩᱲᱩᱵ ᱛᱤᱸᱜᱩ ᱢᱮᱱᱟᱜ ᱠᱟᱜ ᱨᱮᱦᱚᱸ, ᱱᱚᱝᱠᱟᱱ ᱥᱤᱪᱩᱭᱮᱥᱚᱱ ᱨᱮᱫᱚ ᱯᱚᱞᱤᱴᱤᱠᱟᱞ ᱦᱚᱲ ᱦᱚᱸ ᱵᱟᱭ ᱜᱚᱲᱚᱣᱟᱭᱟ᱾ ᱟᱢ ᱥᱚᱸᱜᱮ ᱦᱚᱸ ᱛᱮᱦᱮᱧ ᱡᱩᱫᱤ ᱨᱤᱞᱮᱥᱚᱱ ᱡᱟᱦᱟᱸᱭᱟᱜ ᱢᱮᱱᱟᱜᱼᱟ ᱥᱮ, ᱟᱢᱟᱜ ᱡᱟᱦᱟᱸ ᱛᱤᱱᱟᱹᱜ ᱢᱟᱨᱟᱝᱤᱡ ᱱᱮᱛᱟ ᱠᱟᱱᱟᱭ ᱥᱮ ᱡᱟᱦᱟᱸ ᱛᱤᱱᱟᱹᱜ ᱴᱟᱠᱟ ᱵᱟᱞᱟᱭᱤᱡ ᱦᱚᱲ ᱠᱟᱱᱟᱭ, ᱩᱱᱤ ᱱᱚᱝᱠᱟᱱ ᱥᱤᱪᱩᱭᱮᱥᱚᱱ ᱨᱮ ᱟᱢ ᱜᱚᱲᱚ ᱜᱮ ᱵᱟᱭ ᱜᱚᱲᱚᱢᱟ, ᱩᱱᱤ ᱟᱭᱟᱜ ᱤᱢᱮᱡᱽ ᱫᱚ ᱵᱟᱭ ᱵᱟᱹᱲᱤᱡᱟ᱾ ᱱᱚᱣᱟ ᱫᱤᱥᱚᱢ ᱦᱚᱲ ᱛᱟᱞᱟᱨᱮ ᱠᱚᱱᱴᱨᱳᱵᱷᱟᱨᱥᱤ ᱥᱤᱨᱡᱟᱹᱣ ᱠᱟᱱᱟ᱾ ᱱᱚᱣᱟ ᱡᱟᱭᱜᱟ ᱨᱮ ᱡᱟᱦᱟᱸᱭ ᱢᱤᱫᱴᱮᱱ ᱱᱮᱛᱟ ᱠᱟᱱᱟᱭ ᱥᱮ ᱥᱮᱛᱟ ᱠᱟᱱᱟᱭ, ᱩᱱᱤ ᱫᱚ ᱱᱚᱣᱟ ᱨᱮᱫᱚ ᱠᱤᱱᱛᱩ ᱵᱟᱭ ᱤᱱᱵᱷᱚᱞᱵᱷᱚᱜᱼᱟ, ᱵᱟᱰᱟᱭ ᱡᱮ ᱫᱳᱥ ᱠᱷᱟᱡ ᱩᱱᱤ, ᱟᱨ ᱤᱧ ᱱᱚᱰᱮᱧ ᱱᱩᱭ ᱡᱩᱫᱤᱧ ᱵᱟᱧᱪᱟᱣ ᱮᱭᱟᱹᱧ, ᱛᱟᱦᱚᱞᱮ ᱤᱧ ᱤᱧᱟᱹᱜ ᱤᱢᱮᱡᱽ ᱤᱧ ᱵᱟᱹᱲᱤᱡᱟ᱾ ᱢᱤᱫ ᱫᱷᱟᱨᱟ ᱡᱟᱹᱛ ᱢᱮᱱᱟᱜ ᱠᱚᱣᱟ ᱯᱩᱞᱤᱭᱟᱹ᱾ ᱯᱩᱞᱤᱭᱟᱹ ᱡᱟᱹᱛ ᱫᱚ ᱪᱮᱫ? ᱦᱟᱛᱞᱟᱜ ᱵᱟᱸᱫᱤ ᱡᱟᱦᱟᱸᱭ ᱠᱚ ᱢᱮᱱᱟᱜ ᱠᱚ, ᱩᱱᱠᱩ ᱦᱟᱛᱞᱟᱜ ᱵᱟᱸᱫᱤ ᱫᱚ ᱟᱹᱰᱤ ᱫᱮᱨᱤ ᱛᱮᱠᱚ ᱵᱩᱡᱷᱟᱹᱣᱟ᱾ ᱢᱟᱱᱮ ᱠᱩᱢᱵᱽᱲᱩᱭ ᱧᱮᱞᱮ ᱠᱟᱱᱟᱭ, ᱠᱩᱢᱵᱽᱲᱩᱭ ᱫᱟᱭ, ᱛᱟᱨᱯᱚᱨᱮ ᱩᱱᱤ ᱦᱚᱸ ᱱᱤᱛ ᱦᱚᱸ ᱵᱟᱭ ᱵᱩᱡᱷᱟᱹᱣ ᱠᱟᱫᱟ ᱩᱱᱤ ᱠᱩᱢᱵᱽᱲᱩᱧ ᱪᱤᱠᱟᱹᱭᱟ, ᱩᱱᱤ ᱢᱟ ᱡᱤᱱᱤᱥᱮ ᱠᱩᱢᱵᱽᱲᱩᱭᱮᱫ ᱛᱤᱧ᱾ ᱛᱟᱨᱯᱚᱨᱮ ᱠᱩᱢᱵᱽᱲᱩ ᱱᱟᱦᱟᱜ ᱠᱩᱢᱵᱽᱲᱩ ᱵᱟᱲᱟ ᱠᱟᱛᱮ ᱫᱟᱹᱲ ᱠᱮᱫᱟᱭ᱾ ᱱᱤᱝᱠᱟᱱ ᱟᱹᱰᱤ ᱜᱟᱱ ᱜᱷᱚᱴᱚᱱᱟ ᱠᱚ ᱱᱟᱦᱟᱜ ᱱᱚᱝᱠᱟᱱ ᱨᱤᱭᱮᱞ ᱞᱟᱭᱤᱯᱷ ᱨᱮ ᱪᱮᱫ ᱠᱚᱪᱚᱝ ᱜᱷᱚᱴᱚᱱᱟ ᱜᱷᱚᱴᱟᱜ ᱠᱟᱱᱟ, ᱟᱫᱚ ᱠᱩᱢᱵᱽᱲᱩ ᱥᱚᱸᱜᱮᱧ ᱛᱩᱞᱚᱱᱟᱭᱮᱫᱟ᱾ ᱡᱟᱭᱦᱳᱠ, ᱛᱚ ᱠᱩᱢᱵᱽᱲᱩ ᱱᱟᱦᱟᱜ ᱠᱩᱢᱵᱽᱲᱩ ᱠᱟᱛᱮ ᱫᱟᱹᱲ ᱠᱮᱫᱟᱭ, ᱟᱫᱚᱭ ᱢᱮᱱᱫᱟ ᱱᱩᱭ ᱠᱩᱢᱵᱽᱲᱩ ᱫᱚ ᱯᱟᱥᱮᱡ ᱥᱟᱵᱮ ᱦᱩᱭ ᱠᱚᱜ ᱛᱤᱧᱟ᱾ ᱛᱚ ᱱᱚᱝᱠᱟ ᱱᱟᱦᱟᱜ ᱠᱚ, ᱩᱱᱠᱩ ᱯᱩᱞᱤᱭᱟᱹ ᱢᱟᱱᱮ ᱦᱟᱛᱞᱟᱜ ᱵᱟᱸᱫᱤ ᱦᱚᱲ ᱫᱚ ᱱᱚᱝᱠᱟᱱ ᱠᱟᱱᱟ ᱠᱚ, ᱱᱚᱝᱠᱟ ᱟᱹᱰᱤ ᱫᱮᱨᱤ ᱛᱮᱠᱚ ᱵᱩᱡᱷᱟᱹᱣᱟ᱾ ᱥᱩᱫᱷᱩ ᱠᱩᱢᱵᱽᱲᱩ ᱫᱚ ᱱᱟᱦᱟᱜ ᱱᱤᱛᱚᱝ ᱱᱚᱣᱟ ᱵᱷᱤᱰᱤᱭᱳ ᱧᱮᱞᱛᱮ ᱟᱹᱰᱤ ᱰᱷᱮᱨ ᱦᱚᱲ ᱠᱚ ᱢᱮᱱᱟ ᱡᱮ ᱵᱮᱡᱟᱭ ᱠᱩᱢᱵᱽᱲᱩ ᱦᱚᱲ ᱫᱚ ᱵᱟᱭ ᱥᱟᱵᱮ᱾ ᱟᱫᱚ ᱱᱚᱣᱟ ᱫᱚ ᱠᱩᱢᱵᱽᱲᱩ ᱥᱚᱸᱜᱮ ᱫᱚ ᱵᱟᱹᱧ ᱛᱩᱞᱟᱹ ᱡᱚᱠᱷᱟᱭᱮᱫᱟ, ᱟᱨᱦᱚᱸ ᱠᱤᱪᱷᱩ ᱜᱟᱱ ᱱᱚᱝᱠᱟᱱ ᱜᱷᱚᱴᱚᱱᱟ ᱠᱟᱱᱟ ᱡᱮ ᱵᱟᱰᱟᱭ ᱠᱟᱛᱮ ᱨᱮᱦᱚᱸ ᱵᱩᱡᱷᱟᱹᱣ ᱵᱟᱭ ᱵᱩᱡᱷᱟᱹᱣ ᱧᱟᱢᱟ ᱟᱨᱠᱤ, ᱡᱮ ᱱᱚᱣᱟ ᱫᱚᱧ ᱪᱤᱠᱟᱹᱭᱟ᱾ ᱚᱱᱠᱟᱱᱤᱡ ᱠᱟᱱᱟ ᱞᱩᱰᱩ ᱜᱟᱹᱭ ᱫᱚ, ᱵᱟᱰᱟᱭ ᱠᱟᱫᱟᱭ ᱡᱚᱛᱚ, ᱵᱟᱭ ᱵᱩᱡᱷᱟᱹᱣ ᱠᱟᱜ ᱱᱤᱛ ᱦᱚᱸ᱾ ᱱᱤᱛᱚᱜ ᱵᱩᱡᱷᱟᱹᱣ ᱫᱟ, ᱟᱭᱟᱜ ᱵᱷᱤᱰᱤᱭᱳ ᱨᱮ ᱱᱤᱛᱮ ᱢᱮᱱᱫᱟ ᱡᱮ ᱩᱱᱤᱭᱟᱜ ᱚᱲᱟᱜ ᱫᱚ ᱱᱮᱯᱟᱞ ᱨᱮ ᱛᱟᱦᱮᱸ ᱠᱟᱱ ᱛᱟᱭᱟ, ᱟᱡ ᱵᱟᱵᱟ ᱚᱲᱟᱜ ᱫᱚ ᱱᱚᱰᱮ ᱵᱤᱦᱟᱨ ᱨᱮ ᱛᱟᱦᱮᱸ ᱠᱟᱱ ᱛᱟᱭᱟ᱾ ᱟᱨ ᱵᱤᱦᱟᱨ ᱟᱞᱮ ᱱᱚᱰᱮ ᱠᱷᱚᱱᱟᱜ ᱥᱩᱨ ᱜᱮᱭᱟ, ᱠᱤᱥᱟᱱᱜᱚᱸᱡᱽ ᱫᱚ ᱥᱩᱨ ᱜᱮᱭᱟ᱾ ᱠᱚᱥᱪᱮᱱ ᱱᱚᱣᱟ ᱠᱟᱱᱟ ᱡᱮ ᱥᱟᱞᱚᱢᱤ ᱟᱡ ᱵᱟᱵᱟ ᱠᱤ ᱥᱟᱹᱨᱤᱜᱮ ᱤᱱᱰᱤᱭᱟᱱ ᱟᱨᱢᱤ ᱛᱟᱦᱮᱸ ᱠᱟᱱᱟ? ᱛᱚ ᱱᱚᱣᱟ ᱨᱮᱱᱟᱜ ᱮᱱᱥᱟᱨ ᱫᱚ ᱦᱩᱭᱩᱜ ᱠᱟᱱᱟ ᱦᱮᱸ, ᱥᱟᱹᱨᱤᱜᱮ ᱛᱟᱦᱮᱸ ᱠᱟᱱᱟ᱾ ᱛᱚᱵᱮ ᱱᱚᱣᱟ ᱠᱟᱹᱦᱱᱤ ᱨᱮ ᱛᱷᱚᱲᱟ ᱜᱟᱱ ᱴᱩᱭᱤᱥᱴ ᱢᱮᱱᱟᱜ ᱠᱟᱫᱟ᱾ ᱥᱟᱞᱚᱢᱤ ᱨᱮᱱ ᱵᱟᱵᱟ ᱫᱚᱠᱤᱱ ᱵᱟᱨᱭᱟᱜᱼᱟ, ᱢᱤᱫᱴᱮᱱ ᱫᱚ ᱠᱟᱱᱟ ᱵᱤᱦᱟᱨ ᱨᱮ, ᱡᱟᱦᱟᱸᱭ ᱫᱚ ᱥᱟᱹᱨᱤᱜᱮ ᱤᱱᱰᱤᱭᱟᱱ ᱟᱨᱢᱤ ᱛᱟᱦᱮᱸ ᱠᱟᱱᱟ ᱟᱨ ᱩᱱᱤᱜᱮ ᱠᱤᱱᱛᱩ ᱥᱟᱞᱚᱢᱤ ᱨᱮᱱ ᱡᱟᱱᱟᱢ ᱵᱟᱵᱟ ᱫᱚ ᱠᱟᱱ ᱛᱟᱭᱟᱭ, ᱟᱨ ᱱᱮᱯᱟᱞ ᱨᱮ ᱡᱟᱦᱟᱸᱭᱴᱟᱜ ᱵᱟᱵᱟ ᱠᱟᱱ ᱛᱟᱭᱟ ᱩᱱᱤ ᱫᱚ ᱠᱤᱱᱛᱩ ᱡᱟᱱᱟᱢ ᱵᱟᱵᱟ ᱫᱚ ᱵᱟᱝ ᱠᱟᱱ ᱛᱟᱭᱟ, ᱟᱨ ᱜᱚᱜᱚ ᱫᱚ ᱠᱤᱱᱛᱩ ᱢᱤᱫᱴᱮᱱ ᱜᱮᱛᱟᱭᱟ᱾ ᱛᱚ ᱟᱯᱮ ᱯᱮ ᱵᱩᱡᱷᱟᱹᱣ ᱧᱟᱢ ᱫᱟ ᱥᱤᱪᱩᱭᱮᱥᱚᱱ ᱪᱮᱫ ᱪᱟᱞᱟᱜ ᱠᱟᱱᱟ᱾ ᱦᱮᱸ, ᱛᱚᱵᱮ ᱥᱟᱞᱚᱢᱤ ᱫᱚ ᱠᱤᱱᱛᱩ ᱠᱟᱹᱴᱤᱡ ᱠᱷᱚᱡ ᱜᱮ ᱱᱮᱯᱟᱞ ᱨᱮᱭ ᱦᱟᱨᱟᱣ ᱠᱟᱱᱟ᱾ ᱛᱚ ᱟᱡ ᱵᱟᱵᱟ ᱤᱱᱰᱤᱭᱟᱱ ᱟᱨᱢᱤ ᱥᱟᱹᱨᱤ ᱜᱮ ᱛᱟᱦᱮᱸ ᱠᱟᱱᱟ, ᱡᱟᱦᱟᱸᱭᱴᱟᱜ ᱡᱟᱱᱟᱢ ᱵᱟᱵᱟᱭ ᱛᱟᱦᱮᱸ ᱠᱟᱱᱟ᱾ ᱛᱚ ᱚᱱᱟ ᱦᱤᱥᱟᱹᱵ ᱛᱮ ᱠᱤᱱᱛᱩ ᱥᱟᱞᱚᱢᱤ ᱫᱚᱭ ᱢᱮᱱ ᱠᱟᱫᱟ ᱡᱮ ᱤᱧ ᱵᱟᱵᱟ ᱫᱚ ᱤᱱᱰᱤᱭᱟᱱ ᱟᱨᱢᱤ ᱛᱟᱦᱮᱸ ᱠᱟᱱᱟ᱾ ᱟᱨ ᱞᱚᱵᱚ ᱦᱟᱸᱥᱫᱟ ᱡᱟᱦᱟᱸ ᱞᱮᱠᱟ ᱟᱭᱟᱜ ᱤᱱᱴᱟᱨᱵᱷᱤᱭᱩ ᱨᱮᱭ ᱢᱮᱱ ᱠᱟᱫᱟ ᱡᱮ ᱥᱟᱞᱚᱢᱤ ᱟᱡ ᱵᱟᱵᱟ ᱫᱚ ᱤᱱᱰᱤᱭᱟᱱ ᱟᱨᱢᱤ ᱛᱟᱦᱮᱸ ᱠᱟᱱᱟ, ᱛᱚ ᱱᱚᱣᱟ ᱫᱚ ᱥᱟᱹᱨᱤ ᱠᱟᱛᱷᱟ ᱠᱟᱱ ᱜᱮᱭᱟ᱾ ᱵᱟᱰᱟᱭᱟᱹᱧ ᱩᱱᱤ ᱟᱡ ᱵᱟᱵᱟᱣᱟᱜ ᱵᱮᱯᱟᱨ ᱛᱮ, ᱟᱡ ᱵᱟᱵᱟ ᱪᱮᱫ ᱞᱮᱠᱟᱱᱤᱡ ᱛᱟᱦᱮᱸ ᱠᱟᱱᱟ᱾ ᱚᱱᱛᱮᱱ ᱠᱚ ᱦᱚᱲ ᱫᱚ ᱡᱟᱹᱥᱛᱤ ᱵᱷᱟᱜᱽ ᱜᱮ ᱱᱮᱛᱟ ᱟᱨ ᱥᱮᱛᱟ᱾ ᱛᱚ ᱱᱮᱛᱟ ᱥᱮᱛᱟ ᱨᱮᱱ ᱦᱚᱯᱚᱱ ᱮᱨᱟᱛ ᱠᱟᱱᱟᱭ ᱥᱚᱞᱚᱭ ᱢᱩᱨᱢᱩ᱾ ᱟᱨ ᱱᱮᱛᱟ ᱥᱮᱛᱟ ᱦᱚᱲ ᱪᱮᱫ ᱞᱮᱠᱟᱱ ᱠᱚ ᱛᱟᱦᱮᱱᱟ ᱟᱨ ᱱᱮᱛᱟ ᱥᱮᱛᱟ ᱨᱮᱱ ᱦᱚᱲ ᱦᱚᱸ ᱪᱮᱫ ᱞᱮᱠᱟ ᱠᱚ ᱦᱩᱭᱩᱜᱼᱟ ᱥᱮ? ᱛᱚ ᱚᱱᱠᱟ ᱜᱮ ᱠᱟᱱᱟ ᱵᱤᱥᱚᱭ ᱫᱚ, ᱡᱮ ᱛᱮᱦᱮᱧ ᱡᱩᱫᱤ ᱞᱚᱵᱚ ᱦᱟᱸᱥᱫᱟᱭ ᱢᱮᱛᱟ ᱠᱟᱣᱫᱮᱭᱟᱭ ᱡᱮ ᱤᱧ ᱨᱮᱱ ᱵᱟᱵᱟ ᱫᱚ ᱟᱨᱢᱤ ᱨᱮᱭ ᱛᱟᱦᱮᱸ ᱠᱟᱱᱟ᱾ ᱟᱨ ᱞᱚᱵᱚ ᱦᱟᱸᱥᱫᱟ ᱤᱱᱟᱹ ᱦᱚᱸ ᱱᱟᱦᱟᱜ ᱵᱷᱤᱰᱤᱭᱳ ᱨᱮᱭ ᱢᱮᱱ ᱠᱟᱜᱼᱟᱭ ᱡᱮ ᱥᱚᱞᱚᱢᱤ ᱢᱩᱨᱢᱩ ᱟᱡ ᱵᱟᱵᱟ ᱫᱚ ᱤᱱᱰᱤᱭᱟᱱ ᱟᱨᱢᱤ ᱛᱟᱦᱮᱸ ᱠᱟᱱᱟ᱾ ᱛᱚ ᱛᱟᱨᱯᱚᱨᱮ ᱥᱚᱞᱚᱢᱤ ᱢᱩᱨᱢᱩ ᱟᱡ ᱜᱚᱜᱚᱣᱟᱜ ᱤᱱᱴᱟᱨᱵᱷᱤᱭᱩ ᱵᱷᱤᱰᱤᱭᱳ ᱫᱚ ᱟᱵᱚ ᱫᱚ ᱵᱟᱵᱚᱱ ᱧᱮᱞ ᱠᱮᱫᱟ, ᱡᱟᱦᱟᱸ ᱨᱮᱫᱚᱭ ᱢᱮᱱᱮᱫ ᱠᱟᱱᱟᱭ ᱡᱮ ᱟᱡ ᱵᱟᱵᱟ ᱫᱚ ᱤᱱᱰᱤᱭᱟ ᱨᱮᱱᱮ ᱛᱟᱦᱮᱸ ᱠᱟᱱᱟ, ᱠᱤᱥᱟᱱᱜᱚᱸᱡᱽ ᱨᱮᱱᱮ ᱛᱟᱦᱮᱸ ᱠᱟᱱᱟ, ᱵᱤᱦᱟᱨ ᱨᱮᱱᱮ ᱛᱟᱦᱮᱸ ᱠᱟᱱᱟ᱾ ᱟᱨ ᱤᱧ ᱨᱮᱱ ᱫᱚ ᱟᱨ ᱢᱤᱫᱴᱮᱡ ᱡᱟᱶᱟᱭ ᱢᱮᱱᱟᱭᱟ, ᱡᱟᱦᱟᱸ ᱫᱚ ᱩᱱᱤ ᱨᱮᱱ ᱫᱚ ᱵᱟᱨᱭᱟ ᱜᱤᱫᱽᱨᱟᱹ, ᱞᱟᱦᱟ ᱛᱤᱱᱤᱡ ᱞᱟᱹᱴᱩ ᱠᱤᱱ ᱜᱤᱫᱽᱨᱟᱹ, ᱟᱨ ᱱᱩᱭ ᱫᱚ ᱠᱟᱹᱴᱤᱡ ᱜᱤᱫᱽᱨᱟᱹ ᱠᱟᱱᱟᱭ, ᱠᱟᱹᱴᱤᱡ ᱵᱟᱵᱟ ᱨᱮᱱ ᱠᱟᱱᱟᱭ, ᱟᱨ ᱟᱡ ᱱᱤᱡᱮᱨᱤᱡ ᱵᱟᱵᱟ ᱫᱚ ᱵᱤᱦᱟᱨ ᱨᱮᱱ ᱠᱟᱱᱟᱭ᱾ ᱱᱚᱝᱠᱟᱭ ᱢᱮᱱ ᱠᱟᱜᱼᱟᱭ ᱥᱮ ᱵᱟᱝ? ᱟᱡ ᱵᱟᱵᱟ ᱫᱚ ᱢᱤᱫᱴᱮᱡ ᱱᱮᱛᱟᱭ ᱛᱟᱦᱮᱸ ᱠᱟᱱᱟ, ᱪᱟᱥᱵᱟᱥ ᱠᱟᱹᱢᱤ ᱵᱟᱲᱟᱭ ᱛᱟᱭ ᱜᱮ᱾ ᱟᱫᱚ ᱤᱱᱟᱹ ᱠᱟᱛᱮ ᱨᱮᱦᱚᱸ, ᱤᱱᱟᱹ ᱵᱟᱲᱟᱭ ᱠᱟᱛᱮ ᱨᱮᱦᱚᱸ ᱱᱤᱛ ᱱᱟᱦᱟᱜ ᱟᱨᱦᱚᱸ ᱱᱚᱣᱟ ᱠᱟᱛᱷᱟ ᱜᱮ ᱢᱮᱱᱮᱫ ᱠᱟᱱᱟᱭ ᱞᱩᱲᱩ ᱜᱟᱹᱭ ᱫᱚ, ᱡᱮ ᱟᱡ ᱵᱟᱵᱟ ᱫᱚ ᱤᱱᱰᱤᱭᱟᱱ ᱟᱨᱢᱤ ᱜᱮ ᱛᱟᱦᱮᱸ ᱠᱟᱱᱟ᱾ ᱵᱷᱤᱰᱤᱭᱳ ᱯᱮ ᱧᱮᱞ ᱠᱮᱫ ᱛᱟᱭᱟ ᱥᱮ? ᱱᱚᱣᱟ ᱜᱮ ᱢᱮᱱᱮᱫ ᱠᱟᱱᱟ, ᱤᱱᱰᱤᱭᱟᱱ ᱟᱨᱢᱤ ᱛᱟᱦᱮᱸ ᱠᱟᱱᱟᱭ᱾ ᱛᱟᱦᱞᱮ ᱪᱮᱫ ᱤᱧ ᱢᱮᱱᱟ, ᱡᱮ ᱱᱩᱭ ᱫᱚ ᱵᱩᱡᱷᱟᱹᱣᱟᱭ ᱫᱮᱨᱤ ᱛᱮ, ᱟᱹᱰᱤ ᱫᱮᱨᱤ ᱛᱮ ᱵᱩᱡᱷᱟᱹᱣᱟ᱾ कैसे कैसे लोग रहते हैं यार यहाँ पर। साला तुमको पागल कुत्ते का गाड़ी उठा के ले जाएगा, बता रहे हैं हम। ᱟᱡᱟᱜ ᱤᱱᱟᱹ ᱞᱟᱦᱟ ᱠᱚ ᱵᱷᱤᱰᱤᱭᱳ ᱨᱮ ᱱᱟᱦᱟᱜ ᱡᱟᱦᱟᱸ ᱞᱮᱠᱟ ᱤᱧᱮ ᱨᱚᱲ ᱠᱟᱫᱤᱧᱟ, ᱟᱨᱦᱚᱸ ᱡᱟᱦᱟᱸᱭ ᱠᱚ ᱨᱚᱲ ᱟᱠᱟᱫ ᱠᱚᱣᱟᱭ ᱥᱮ, ᱛᱚ ᱨᱚᱲ ᱠᱟᱜ ᱞᱮᱭᱟᱭ ᱡᱟᱦᱟᱸ ᱠᱚ, ᱛᱚ ᱟᱡᱟᱜ ᱠᱮᱨᱮᱠᱴᱟᱨ ᱵᱟᱨᱮᱛᱮ ᱟᱡ ᱢᱟᱭ ᱨᱚᱲᱮᱫ ᱠᱟᱱ ᱡᱮ ᱤᱧ ᱫᱚ ᱟᱹᱰᱤ ᱵᱟᱹᱲᱤᱡ ᱦᱚᱲ ᱠᱟᱹᱱᱟᱹᱧ, ᱟᱹᱰᱤ ᱵᱟᱡᱮ ᱦᱚᱲ ᱠᱟᱹᱱᱟᱹᱧ᱾ ᱛᱟᱦᱞᱮ ᱟᱡ ᱤᱱᱟᱹᱜ ᱵᱟᱡᱮ ᱦᱚᱲ ᱠᱟᱱᱟᱭ ᱟᱨ ᱤᱧᱟᱹᱜ ᱵᱟᱨᱮᱛᱮ ᱪᱮᱫ ᱦᱚᱸ ᱵᱟᱭ ᱵᱟᱲᱟᱭᱟ, ᱛᱟᱨᱯᱚᱨᱮ ᱨᱮᱦᱚᱸ ᱤᱧᱟᱹᱜ ᱵᱟᱨᱮᱛᱮ ᱨᱚᱲ ᱠᱟᱜᱼᱟᱭ᱾ ᱛᱚ ᱚᱱᱟᱜᱤᱧ ᱢᱮᱱᱟ ᱡᱮ ᱵᱟᱰᱟᱭ ᱢᱮ ᱡᱚᱛᱚ ᱜᱮ, ᱪᱮᱫ ᱦᱚᱸ ᱵᱟᱭ ᱵᱟᱰᱟᱭᱟ, ᱚᱠᱚᱭᱟᱜ ᱵᱟᱨᱮ ᱛᱮᱦᱚᱸ ᱵᱟᱭ ᱵᱟᱰᱟᱭᱟ, ᱩᱱᱤ ᱫᱚ ᱡᱟᱥᱴ ᱠᱚᱱᱴᱨᱳᱵᱷᱟᱨᱥᱤ ᱞᱟᱜᱟᱣᱟᱭᱟ, ᱡᱟᱥᱴ ᱩᱱᱤ ᱫᱚ ᱵᱷᱤᱭᱩᱡᱽ ᱞᱟᱜᱟᱣᱟᱭᱟ᱾ ᱟᱵᱚ ᱵᱚᱱ ᱧᱮᱞ ᱮᱫᱟ ᱡᱮ ᱥᱚᱞᱚᱢᱤ ᱢᱩᱨᱢᱩᱭ ᱵᱚᱸᱜᱟ ᱛᱟᱞᱟᱭᱮᱱᱟᱭ᱾ ᱟᱵᱚ ᱡᱚᱛᱚ ᱫᱤᱥᱚᱢ ᱨᱮᱱ ᱦᱚᱲ ᱡᱩᱫᱤ ᱢᱤᱫ ᱛᱚᱨᱯᱷᱟ ᱜᱮᱵᱚᱱ ᱵᱤᱪᱟᱹᱨ ᱠᱮᱭᱟ, ᱥᱚᱞᱚᱢᱤ ᱢᱩᱨᱢᱩ ᱵᱚᱱ ᱥᱟᱯᱳᱨᱴ ᱠᱮᱭᱟ, ᱥᱮ ᱩᱱᱤ ᱛᱚᱠᱷᱚᱱ ᱥᱚᱞᱚᱢᱤ ᱢᱩᱨᱢᱩ ᱵᱟᱭ ᱥᱟᱯᱳᱨᱴ ᱠᱮᱭᱟ, ᱩᱱᱤ ᱫᱚ ᱞᱚᱵᱚ ᱦᱟᱸᱥᱫᱟᱭ ᱥᱟᱯᱳᱨᱴ ᱠᱮᱭᱟ, ᱯᱩᱨᱟᱹ ᱡᱳᱨ, ᱯᱷᱩᱞ ᱡᱳᱨ, ᱚᱱᱟ ᱜᱮᱨᱮᱱᱴᱤᱧ ᱢᱮᱱᱫᱟ, ᱩᱱᱤ ᱞᱚᱵᱚ ᱦᱟᱸᱥᱫᱟᱭ ᱥᱟᱯᱳᱨᱴ ᱠᱮᱭᱟ᱾ ᱛᱚ ᱡᱟᱭᱦᱳᱠ, ᱱᱩᱭ ᱢᱤᱫᱴᱮᱱ, ᱪᱮᱫ ᱤᱧ ᱢᱮᱱᱟ, ᱥᱚᱢᱟᱡᱽ ᱨᱮᱱ ᱜᱟᱸᱰᱨᱟ ᱞᱮᱠᱟᱱᱤᱡ ᱦᱚᱲ ᱠᱟᱱ ᱜᱮᱭᱟᱭ, ᱡᱟᱦᱟᱱᱟᱜ ᱡᱤᱱᱤᱥ ᱨᱮᱜᱮ ᱵᱷᱩᱜ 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 ᱛᱮᱜᱮ ᱛᱟᱦᱮᱱᱟ᱾ ᱟᱨ ᱡᱟᱦᱟᱸᱭ ᱠᱚ ᱱᱟᱦᱟᱜ ᱵᱟᱝ ᱵᱟᱲᱟᱭ ᱠᱟᱛᱮ, ᱵᱟᱝ ᱵᱩᱡᱷᱟᱹᱣ ᱠᱟᱛᱮ ᱢᱤᱫ ᱛᱚᱨᱯᱷᱟ ᱯᱮ ᱵᱤᱪᱟᱹᱨᱮᱫ ᱠᱟᱱ ᱛᱟᱵᱚᱱᱟ, ᱱᱤᱛ ᱦᱚᱸ ᱛᱮᱦᱮᱧᱟᱜ ᱵᱷᱤᱰᱤᱭᱳ ᱨᱮ ᱱᱚᱣᱟ ᱜᱤᱧ ᱢᱮᱱᱟ ᱡᱮ ᱡᱚᱛᱚ ᱵᱚᱱ ᱵᱟᱲᱟᱭ ᱧᱟᱢᱟ, ᱡᱚᱛᱚ ᱵᱚᱱ ᱵᱩᱡᱷᱟᱹᱣᱟ, ᱛᱟᱨᱯᱚᱨᱮ ᱵᱚᱱ ᱵᱤᱪᱟᱹᱨᱟ᱾ ᱵᱟᱝᱠᱷᱟᱱ ᱫᱚ ᱯᱟᱨᱥᱚᱱᱟᱞᱤ ᱚᱯᱤᱱᱤᱭᱚᱱ ᱮᱢ ᱯᱮ, ᱛᱟᱭ ᱵᱚᱞᱮ ᱢᱤᱫ ᱛᱚᱨᱯᱷᱟ ᱚᱯᱤᱱᱤᱭᱚᱱ ᱦᱚᱸ ᱮᱢ ᱫᱚ ᱵᱟᱝ ᱴᱷᱤᱠᱟ, ᱵᱟᱱᱟᱨ ᱛᱚᱨᱯᱷᱟ ᱵᱚᱱ ᱵᱟᱰᱟᱭᱟ, ᱛᱟᱨᱯᱚᱨ ᱵᱚᱱ ᱵᱤᱪᱟᱹᱨᱟ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱟᱹᱰᱤ ᱞᱚᱝ ᱜᱮ ᱦᱩᱭᱩᱜ ᱠᱟᱱᱟ, ᱵᱳᱨᱤᱝ ᱪᱟᱵᱟᱜ ᱯᱮ ᱵᱷᱤᱰᱤᱭᱳ ᱧᱮᱞ ᱧᱮᱞ ᱛᱮ᱾ ᱛᱚ ᱡᱟᱦᱟᱸᱭ ᱡᱩᱫᱤ ᱱᱚᱣᱟ ᱵᱷᱤᱰᱤᱭᱳ ᱧᱮᱞ ᱛᱮ ᱵᱟᱹᱲᱤᱡ ᱯᱮ ᱵᱩᱡᱷᱟᱹᱣ ᱠᱟᱜ ᱠᱷᱟᱱ, ᱵᱩᱜᱤ ᱨᱮ ᱵᱟᱹᱲᱤᱡ ᱯᱮ ᱵᱩᱡᱷᱟᱹᱣ ᱠᱮᱫ, ᱤᱧ ᱫᱚ ᱵᱟᱱᱟᱨ ᱛᱚᱨᱯᱷᱟᱧ ᱧᱮᱞᱟ, ᱵᱟᱰᱟᱭᱟᱹᱧ, ᱟᱸᱡᱚᱢᱟᱹᱧ, ᱛᱟᱨᱯᱚᱨᱮ ᱜᱮ ᱱᱟᱦᱟᱜ ᱵᱤᱪᱟᱹᱨᱤᱧ ᱮᱢᱟ, ᱢᱤᱫ ᱛᱚᱨᱯᱷᱟ ᱛᱮᱫᱚ ᱵᱟᱝ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ᱾ ᱥᱟᱱᱟᱢ ᱠᱚᱜᱮ ᱮᱱᱠᱷᱟᱱ ᱱᱟᱯᱟᱭ ᱛᱮ ᱵᱮᱥ ᱛᱮᱵᱚᱱ ᱛᱟᱦᱮᱱ ᱢᱟ᱾ ᱢᱩᱪᱟᱹᱫ ᱨᱮ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾